ᱡᱚᱭ ᱦᱤᱱᱫ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮ ᱥᱟᱹᱜᱩᱱ ᱫᱟᱨᱟᱢᱮᱫ ᱵᱚᱱᱟ, ᱥᱟᱹᱜᱩᱱ ᱡᱚᱦᱟᱨ᱾ ᱟᱥᱟᱭᱟᱹᱧ ᱜᱟᱛᱮ ᱠᱚ ᱵᱷᱟᱹᱜᱤ ᱜᱮ ᱢᱮᱱᱟᱜ ᱯᱮᱭᱟ᱾ ᱜᱟᱛᱮ ᱠᱚ, ᱟᱵᱚ ᱠᱟᱹᱴᱤᱡ ᱪᱩᱞᱩᱝ ᱥᱚᱢᱚᱥᱥᱟ ᱨᱮᱜᱮ ᱵᱚᱱ ᱨᱟᱹᱯᱩᱫ ᱜᱚᱫᱚᱜᱼᱟ, ᱢᱮᱱᱠᱷᱟᱱ ᱱᱚᱣᱟ ᱠᱟᱛᱷᱟ ᱢᱤᱫᱴᱟᱝ ᱥᱟᱭᱠᱳᱞᱚᱡᱤᱠᱮᱞ ᱯᱷᱮᱠᱴ ᱫᱚᱦᱚ ᱠᱟᱜ ᱛᱟᱵᱚᱱ ᱯᱮ᱾ ᱠᱷᱟᱹᱞᱤ ᱢᱟᱴᱷ ᱨᱮ ᱡᱩᱫᱤ ᱜᱚᱞ, ᱚᱱᱟ ᱨᱮᱭᱟᱜ ᱡᱟᱦᱟᱸ ᱢᱚᱡᱟ ᱵᱩᱡᱷᱟᱹᱜᱼᱟ, ᱡᱩᱫᱤ ᱟᱹᱰᱤ ᱜᱟᱱ ᱯᱞᱮᱭᱟᱨ ᱠᱚ ᱛᱟᱦᱮᱱᱟ, ᱠᱮᱴᱮᱡ ᱠᱮᱴᱮᱡ ᱯᱞᱮᱭᱟᱨ, ᱢᱟᱱᱮ ᱴᱤᱢ ᱥᱟᱞᱟᱜ ᱡᱚᱠᱷᱚᱱ ᱠᱷᱮᱞ ᱠᱟᱛᱮᱢ ᱫᱟᱲᱮᱜᱼᱟ, ᱚᱱᱟ ᱟᱢᱟᱜ ᱥᱮᱞᱯ, ᱢᱟᱱᱮ ᱠᱚᱱᱯᱷᱤᱰᱮᱱᱥ ᱟᱹᱰᱤᱴᱟᱜ ᱜᱮ ᱵᱩᱥᱴ ᱟᱯᱚᱜ ᱛᱟᱢᱟ᱾ ᱚᱱᱟ ᱠᱷᱟᱹᱛᱤᱨ ᱥᱚᱢᱚᱥᱥᱟ ᱵᱤᱦᱤᱱ ᱡᱤᱵᱚᱱ ᱫᱚ ᱵᱟᱝ ᱦᱩᱭᱩᱜᱼᱟ᱾ ᱥᱚᱢᱚᱥᱥᱟ ᱫᱚ ᱢᱟᱹᱱᱢᱤ ᱥᱟᱞᱟᱜ ᱛᱟᱦᱮᱱ ᱜᱮᱭᱟ᱾ ᱟᱨ ᱟᱢᱟᱜ ᱡᱩᱫᱤ 10 ᱴᱟᱠᱟ ᱤᱱᱠᱟᱢ ᱢᱮᱱᱟᱜᱼᱟ, 15 ᱴᱟᱠᱟ ᱥᱚᱢᱚᱥᱥᱟ ᱦᱩᱭᱩᱜ ᱛᱟᱢᱟ᱾ ᱱᱚᱣᱟ ᱫᱚ ᱮᱠᱫᱚᱢ ᱥᱟᱭᱠᱳᱞᱚᱡᱤᱠᱮᱞ ᱯᱷᱮᱠᱴ ᱟᱨ ᱥᱟᱹᱨᱤ ᱠᱟᱛᱷᱟ ᱠᱟᱱᱟ᱾ ᱚᱱᱟ ᱠᱷᱟᱹᱛᱤᱨ ᱥᱚᱢᱚᱥᱥᱟ ᱥᱟᱞᱟᱜ ᱫᱟᱹᱲ ᱠᱟᱛᱮ ᱞᱟᱵᱷ ᱵᱟᱹᱱᱩᱜᱼᱟ᱾ ᱥᱚᱢᱚᱥᱥᱟ ᱥᱟᱞᱟᱜ ᱞᱟᱹᱲᱦᱟᱹᱭ ᱠᱟᱛᱮ ᱡᱤᱵᱚᱱ ᱢᱟᱲᱟᱝ ᱜᱮ ᱦᱩᱭᱩᱜ ᱠᱟᱱᱟ ᱟᱥᱚᱞ ᱡᱤᱱᱫᱮᱜᱤ᱾ ᱥᱟᱹᱨᱤ ᱥᱮ ᱵᱟᱝᱟ? ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱡᱩᱫᱤ ᱠᱟᱹᱴᱤᱡ ᱠᱟᱹᱴᱤᱡ ᱥᱚᱢᱚᱥᱥᱟ ᱨᱮᱜᱮ ᱵᱚᱱ ᱨᱟᱹᱯᱩᱫᱚᱜ ᱠᱟᱱᱟ, ᱟᱞᱚᱯᱮ ᱨᱟᱹᱯᱩᱫᱚᱜ ᱛᱟᱵᱚᱱᱟ᱾ ᱵᱮᱨᱮᱫ ᱯᱮ, ᱟᱨᱦᱚᱸ ᱨᱤᱴᱨᱟᱭ ᱛᱟᱵᱚᱱ ᱯᱮ᱾ ᱡᱩᱫᱤ ᱡᱟᱦᱟᱸ ᱨᱮᱯᱮ ᱯᱷᱮᱞᱤᱭᱚᱨ ᱮᱱᱟ, ᱵᱮᱨᱮᱫ ᱛᱟᱵᱚᱱ ᱯᱮ, ᱨᱤᱴᱨᱟᱭ ᱛᱟᱵᱚᱱ ᱯᱮ ᱟᱨ ᱢᱟᱲᱟᱝ ᱥᱮᱫ ᱞᱟᱦᱟᱜ ᱛᱟᱵᱚᱱ ᱯᱮ᱾ ᱥᱟᱹᱨᱤ ᱥᱮ ᱵᱟᱝᱟ? ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱯᱟᱣᱟᱨᱯᱷᱩᱞ ᱢᱳᱴᱤᱵᱷᱮᱥᱚᱱ ᱠᱟᱛᱷᱟ ᱡᱩᱫᱤ ᱡᱟᱦᱟᱸᱭ ᱟᱸᱡᱚᱢ ᱥᱟᱱᱟ ᱯᱮᱭᱟ, ᱱᱚᱣᱟ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱟᱯᱮ ᱯᱮ ᱥᱟᱵᱥᱠᱨᱟᱭᱤᱵ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾